ᱱᱩᱭ ᱫᱚ ᱦᱩᱭᱩᱜ ᱠᱟᱱᱟᱭ ᱚ, ᱚᱛ, ᱚᱜ, ᱚᱝ, ᱚᱞ, ᱟ, ᱟᱠ, ᱟᱡ, ᱟᱢ, ᱟᱹᱣ, ᱤ, ᱤᱥ, ᱤ, ᱤᱧ, ᱤᱨ, ᱩ, ᱩᱪ, ᱩᱫ, ᱩᱲ, ᱩᱭ, ᱮ, ᱮᱯ, ᱮᱴ, ᱮᱱ, ᱮᱲ, ᱳ, ᱳᱴ, ᱳᱜ, ᱳᱸ, ᱳᱦ, ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱟᱨᱠᱟ, ᱚᱦᱚᱫ᱾ ᱛᱚ, 35 ᱜᱚᱴᱟᱝ ᱪᱤᱠᱤ ᱠᱚ ᱦᱩᱭᱱᱟ᱾ ᱱᱩᱠᱩ ᱪᱤᱠᱤ ᱢᱚᱡᱽ ᱛᱮ ᱩᱭᱦᱟᱹᱨ ᱫᱚᱦᱚ ᱠᱚᱢᱟ ᱵᱚᱱ ᱟᱨ ᱢᱚᱡᱽ ᱛᱮᱵᱚᱱ ᱫᱤᱥᱟᱹ ᱫᱚᱦᱚ ᱠᱚᱢᱟ᱾ ᱟᱨ ᱢᱤᱫ ᱪᱷᱚᱴᱤᱧ ᱫᱚᱦᱲᱟᱭᱮᱫ ᱠᱚᱣᱟ, ᱱᱩᱠᱩ 35ᱴᱤ ᱪᱤᱠᱤ ᱦᱮᱱᱟᱜ ᱠᱚᱣᱟ, ᱥᱟᱱᱛᱟᱲᱤ ᱛᱮ 35ᱴᱤ ᱪᱤᱠᱤ ᱦᱮᱱᱟᱜ ᱠᱚᱣᱟ᱾ ᱱᱩᱠᱩ 35ᱴᱤ ᱪᱤᱠᱤ ᱢᱚᱡᱽ ᱛᱮᱵᱚᱱ ᱟᱹᱭᱟᱹᱛ ᱠᱚᱢᱟ, ᱢᱚᱡᱽ ᱛᱮᱵᱚᱱ ᱫᱤᱥᱟᱹ ᱫᱚᱦᱚ ᱠᱚᱢᱟ᱾ ᱡᱟᱦᱟᱸᱭ ᱠᱚ ᱵᱟᱝᱯᱮ ᱵᱟᱲᱟᱭᱟ ᱪᱤᱠᱤ ᱥᱟᱶ, ᱪᱤᱠᱤ ᱵᱟᱝᱯᱮ ᱵᱟᱲᱟᱭᱟ ᱵᱟ ᱪᱤᱠᱤ ᱥᱟᱶ ᱵᱟᱯᱮ ᱩᱯᱨᱩᱢ ᱠᱟᱱᱟ, ᱩᱱᱠᱩ ᱴᱷᱮᱱ ᱵᱟᱨ ᱵᱤᱥᱮᱥ ᱱᱮᱦᱚᱨ, ᱱᱩᱠᱩ ᱢᱚᱡᱽ ᱛᱮ ᱫᱤᱥᱟᱹ ᱫᱚᱦᱚ ᱠᱚᱢᱟ ᱵᱚᱱ᱾ ᱟᱨ ᱢᱤᱫ ᱪᱷᱚᱴᱤᱧ ᱫᱚᱦᱲᱟᱭᱮᱫ ᱠᱟᱱᱟ, ᱱᱤᱭᱟᱹ ᱫᱚᱠᱚ ᱦᱩᱭᱩᱜ ᱠᱟᱱᱟ ᱚ, ᱚᱛ, ᱚᱜ, ᱚᱝ, ᱚᱞ, ᱟ, ᱟᱠ, ᱟᱡ, ᱟᱢ, ᱟᱹᱣ, ᱤ, ᱤᱥ, ᱤ, ᱤᱧ, ᱤᱨ, ᱩ, ᱩᱪ, ᱩᱫ, ᱩᱲ, ᱩᱭ, ᱮ, ᱮᱯ, ᱮᱰ, ᱮᱱ, ᱮᱲ, ᱳ, ᱳᱰ, ᱳᱜ, ᱳᱸ, ᱳᱦ, ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ, ᱚᱦᱚᱫ᱾ ᱱᱤᱭᱟᱹ ᱠᱷᱚᱱᱟᱜ ᱢᱟᱲᱟᱝ ᱮᱯᱤᱥᱳᱰ ᱨᱮ ᱟᱵᱚ ᱵᱚᱱ ᱥᱮᱬᱟ ᱞᱮᱫᱟ ᱱᱤᱭᱟᱹ ᱠᱚ᱾ ᱮᱵᱟᱨᱮ ᱛᱮᱦᱮᱧ ᱫᱚᱵᱚᱱ ᱚ ᱛᱮ ᱟᱹᱭᱩᱨ ᱟᱨ ᱚ ᱛᱮ ᱜᱟᱹᱭᱩᱨ ᱠᱟᱛᱮ ᱪᱮᱫ ᱞᱮᱠᱟ ᱠᱚ ᱟᱲᱟᱝᱚᱜᱼᱟ, ᱚᱱᱟ ᱠᱚᱵᱚᱱ ᱧᱮᱞ ᱞᱮᱜᱮ᱾ ᱛᱟᱦᱞᱮ ᱱᱩᱠᱩ ᱫᱚ, ᱱᱩᱠᱩ 30 ᱜᱚᱴᱟᱝ ᱪᱤᱠᱤ ᱚ ᱛᱮᱵᱚᱱ ᱟᱹᱭᱩᱨᱮᱫ ᱠᱚᱣᱟ᱾ ᱚ ᱛᱮ ᱟᱹᱭᱩᱨ ᱠᱟᱛᱮ ᱪᱮᱫ ᱞᱮᱠᱟ ᱠᱚ ᱟᱲᱟᱝᱚᱜᱼᱟ, ᱚᱱᱟ ᱜᱮᱵᱚᱱ ᱧᱮᱞ ᱞᱮᱠᱚ ᱜᱮ᱾ ᱛᱟᱦᱞᱮ ᱚ ᱟᱨ ᱚᱛ, ᱚᱛ, ᱚ, ᱚ, ᱚᱜ, ᱚ, ᱚᱝ, ᱚᱝ, ᱚ, ᱚᱞ, ᱚᱞ, ᱚ, ᱟᱠ, ᱚᱠ, ᱚ, ᱟᱡ, ᱚᱡ, ᱚ, ᱟᱢ, ᱚᱢ, ᱚ, ᱟᱹᱣ, ᱚᱣ, ᱚ, ᱤᱥ, ᱚᱥ, ᱚᱦ, ᱤᱦ, ᱚᱦ, ᱚ, ᱤᱧ, ᱚᱧ, ᱚ, ᱤᱨ, ᱚᱨ, ᱚ, ᱩᱪ, ᱚᱪ, ᱚ, ᱩᱫ, ᱚᱫ, ᱚ, ᱩᱲ, ᱚᱲ, ᱚ, ᱩᱭ, ᱚᱭ, ᱚ, ᱮᱯ, ᱚᱯ, ᱚ, ᱮᱰ, ᱚᱰ, ᱚ, ᱮᱱ, ᱚᱱ, ᱚ, ᱮᱲ, ᱚᱲ, ᱚ, ᱳᱴ, ᱚᱴ, ᱚ, ᱳᱯ, ᱚᱯ, ᱚ, ᱳ, ᱳᱦ, ᱚᱦ, ᱤᱦ, ᱚ, ᱳᱦ, ᱚᱦ᱾ ᱫᱟᱱᱟ, ᱫᱟᱱᱟ᱾ ᱟᱨ ᱢᱤᱫ ᱪᱷᱚᱴ ᱫᱚᱦᱲᱟ ᱛᱮᱵᱚᱱ ᱧᱮᱞ ᱠᱚᱢᱟ᱾ ᱱᱩᱠᱩ ᱫᱚ ᱛᱟᱦᱞᱮ 30 ᱜᱚᱴᱟᱝ ᱪᱤᱠᱤ ᱚ ᱛᱮᱠᱚ ᱟᱹᱭᱩᱨ ᱟᱠᱟᱱᱟ᱾ ᱮᱵᱟᱨᱮ ᱱᱩᱠᱩ ᱚ ᱛᱮ ᱟᱹᱭᱩᱨ ᱠᱟᱛᱮ ᱪᱮᱫ ᱞᱮᱠᱟ ᱠᱚ ᱟᱲᱟᱝᱚᱜ ᱠᱟᱱᱟ, ᱚᱱᱟ ᱵᱚᱱ ᱧᱮᱞ ᱞᱮᱜᱮ᱾ ᱛᱟᱦᱞᱮ ᱚ, ᱚᱛ, ᱚᱛ, ᱚ, ᱚᱜ, ᱚᱜ, ᱚ, ᱚᱝ, ᱚᱝ, ᱚ, ᱚᱞ, ᱚᱞ, ᱚ, ᱟᱠ, ᱚᱠ, ᱚ, ᱟᱡ, ᱚᱡ, ᱚ, ᱟᱢ, ᱚᱢ, ᱚ, ᱟᱹᱣ, ᱚᱣ, ᱚ, ᱤᱥ, ᱚᱥ, ᱚ, ᱤᱦ, ᱚᱦ, ᱚ, ᱤᱧ, ᱚᱧ, ᱚ, ᱤᱧ, ᱚᱧ, ᱚ, ᱤᱨ, ᱚᱨ, ᱚ, ᱩᱪ, ᱚᱪ, ᱚ, ᱩᱫ, ᱚᱫ, ᱚ, ᱩᱬ, ᱚᱲ, ᱚ, ᱩᱭ, ᱚᱭ, ᱚ, ᱮᱯ, ᱚᱯ, ᱚ, ᱮᱰ, ᱚᱰ, ᱚ, ᱮᱱ, ᱚᱱ, ᱚ, ᱮᱲ, ᱚᱲ, ᱚ, ᱚᱴ, ᱚᱴ, ᱚ, ᱳᱯ, ᱚᱯ, ᱚ, ᱳ, ᱚ, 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 ᱳ, ᱚ᱾ ᱮᱭᱵᱟᱨᱮ ᱱᱩᱠᱩ 30 ᱜᱚᱴᱮᱱ ᱪᱤᱠᱤ ᱜᱟᱹᱭᱩᱨ ᱠᱟᱛᱮ ᱥᱮ ᱚ, ᱱᱩᱠᱩ ᱯᱨᱚᱛᱛᱮᱠᱴᱤ ᱪᱤᱠᱤ ᱨᱮ ᱚ ᱞᱟᱜᱟ, ᱚ ᱛᱟᱭᱚᱢ ᱨᱮ ᱵᱟᱹᱭᱥᱟᱹᱣ ᱠᱟᱛᱮ ᱪᱮᱫ ᱞᱮᱠᱟ ᱠᱚ ᱟᱲᱟᱝᱚᱜᱼᱟ, ᱚᱱᱟ ᱵᱚᱱ ᱧᱮᱞ ᱞᱮᱜᱮ᱾ ᱛᱟᱦᱞᱮ ᱱᱩᱠᱩ ᱢᱤᱢᱤᱫ ᱜᱚᱴᱟᱝ ᱛᱟᱭᱚᱢ ᱨᱮ ᱚ ᱠᱚ ᱵᱟᱹᱭᱥᱟᱹᱣ ᱠᱟᱱᱟ, ᱱᱤᱝᱠᱟᱹ ᱮᱵᱟᱨᱮ ᱪᱮᱫ ᱞᱮᱠᱟ ᱠᱚ ᱟᱲᱟᱝ, ᱚᱱᱟ ᱵᱚᱱ ᱧᱮᱞ ᱞᱮᱜᱮ᱾ ᱚᱛ, ᱚ, ᱛᱚ, ᱚᱜ, ᱚ, ᱜᱚ᱾ ᱢᱤᱫᱴᱮᱱ ᱵᱟᱭ ᱵᱟᱹᱭᱥᱟᱹᱜᱼᱟ᱾ ᱚᱞ, ᱚ, ᱞᱚ, ᱟᱠ, ᱚ, ᱠᱚ, ᱟᱡ, ᱚ, ᱡᱚ, ᱟᱢ, ᱚ, ᱢᱚ, ᱟᱹᱣ, ᱚ, ᱣᱚ, ᱤᱥ, ᱚ, ᱥᱚ, ᱤᱦ, ᱚ, ᱦᱚ, ᱤᱧ, ᱚ, ᱧᱚ, ᱤᱨ, ᱚ, ᱨᱚ, ᱩᱪ, ᱚ, ᱪᱚ, ᱩᱫ, ᱚ, ᱫᱚ, ᱩᱲ, ᱚ, ᱲᱚ, ᱩᱭ, ᱚ, ᱭᱚ, ᱮᱯ, ᱚ, ᱯᱚ, ᱮᱰ, ᱚ, ᱰᱚ, ᱮᱱ, ᱚ, ᱱᱚ, ᱮᱲ, ᱚ, ᱲᱚ, ᱳᱴ, ᱚ, ᱴᱚ, ᱳᱵ, ᱚ, ᱵᱚ, ᱳ, ᱚ, ᱚ, ᱳᱦ, ᱚ, ᱚ᱾ ᱵᱩᱡᱷᱟᱹᱣ ᱠᱮᱫᱟ ᱵᱚᱱ? ᱟᱨ ᱢᱤᱫ ᱪᱷᱚᱴ ᱵᱚᱱ ᱢᱮᱱ ᱞᱮᱜᱮ᱾ ᱚᱛ ᱟᱨ ᱚ, ᱱᱩᱠᱤᱱ ᱢᱤᱞᱟᱹᱣ ᱠᱟᱛᱮ ᱠᱤᱱ ᱦᱩᱭᱱᱟ ᱛᱚ᱾ ᱚᱛ, ᱚ, ᱛᱚ, ᱚ, ᱚ, ᱜᱚ, ᱱᱚᱰᱮ ᱫᱚ ᱵᱟᱹᱱᱩᱭᱟ᱾ ᱚᱞ, ᱚ, ᱞᱚ, ᱟᱠ, ᱚ, ᱠᱚ, ᱟᱡ, ᱚ, ᱡᱚ, ᱟᱢ, ᱚ, ᱢᱚ, ᱟᱹᱣ, ᱚ, ᱣᱚ, ᱤᱥ, ᱚ, ᱥᱚ, ᱨᱚ, ᱤᱧ, ᱚ, ᱧᱚ, ᱤᱨ, ᱚ, ᱨᱚ, ᱩᱪ, ᱚ, ᱪᱚ, ᱩᱫ, ᱚ, ᱫᱚ, ᱩᱲ, ᱚ, ᱲᱚ, ᱩᱭ, ᱚ, ᱭᱚ, ᱮᱯ, ᱚ, ᱯᱚ, ᱮᱰ, ᱚ, ᱰᱚ, ᱮᱱ, ᱚ, ᱱᱚ, ᱮᱲ ᱚᱲᱚ, ᱳᱴ ᱚᱴᱚ, ᱳᱵ ᱚᱵᱚ, ᱳᱣ ᱚᱣᱚ, ᱳᱦ ᱚᱦᱚ᱾ ᱛᱟᱦᱞᱮ ᱪᱮᱫ ᱞᱮᱠᱟ ᱠᱚ ᱚᱰᱚᱠᱚᱜ ᱠᱟᱱᱟ, ᱚᱱᱟ ᱵᱚᱱ ᱵᱩᱡᱽ ᱠᱮᱫᱟ᱾ ᱟᱹᱲᱟᱹ ᱪᱮᱫ ᱞᱮᱠᱟ ᱠᱟᱛᱮ ᱜᱟᱵᱟᱱᱚᱜᱼᱟ, ᱚᱱᱟ ᱵᱚᱱ ᱧᱮᱞ ᱞᱮᱜᱮ᱾ ᱥᱟᱵ ᱠᱟᱜ ᱢᱮ ᱠᱚᱠᱚᱨ᱾ ᱠᱚᱠᱚᱨ᱾ ᱛᱟᱦᱞᱮ ᱟᱠ ᱚ, ᱟᱠ ᱚ, ᱤᱨ, ᱠᱚᱠᱚᱨ᱾ ᱡᱚᱡᱚ᱾ ᱟᱡ ᱚ, ᱟᱡ ᱚ, ᱡᱚᱡᱚ᱾ ᱡᱚᱱᱚᱜ᱾ ᱱᱤᱭᱟᱹ ᱦᱩᱭᱱᱟ ᱡᱚᱱᱚᱜ᱾ ᱱᱚᱝᱠᱟ ᱠᱟᱛᱮ ᱟᱹᱲᱟᱹ ᱜᱟᱵᱟᱱᱚᱜ ᱠᱟᱱᱟ᱾ ᱮᱵᱟᱨᱮ ᱟᱯᱮ ᱛᱮᱦᱚᱸ ᱯᱮ ᱜᱟᱵᱟᱱ ᱫᱟᱲᱮᱭᱟᱜᱼᱟ᱾ ᱛᱤᱦᱤᱧ ᱫᱚ ᱛᱟᱦᱞᱮ ᱱᱤᱱᱟᱹᱜ ᱜᱮ, ᱟᱨᱚ ᱵᱚᱱ ᱧᱟᱯᱟᱢᱟ ᱱᱚᱝᱠᱟ ᱜᱮ᱾ ᱱᱤᱭᱟᱹ ᱠᱚ ᱧᱮᱞ ᱛᱟᱵᱚᱱ ᱯᱮ ᱟᱨ ᱟᱹᱭᱩᱨ ᱛᱟᱵᱚᱱ ᱯᱮ, ᱫᱚᱦᱲᱟ ᱛᱮ ᱢᱮᱱ ᱛᱟᱵᱚᱱ ᱯᱮ᱾ ᱱᱚᱝᱠᱟ ᱢᱮᱱ ᱢᱮᱱ ᱠᱟᱛᱮ ᱦᱮᱣᱟᱜ ᱛᱟᱵᱚᱱ ᱯᱮ᱾ ᱱᱚᱝᱠᱟ ᱠᱟᱛᱮ ᱜᱮ ᱟᱥᱛᱮ ᱟᱥᱛᱮ ᱫᱷᱟᱯ ᱯᱚᱨ ᱫᱷᱟᱯ ᱵᱚᱱ ᱞᱟᱦᱟ ᱤᱫᱤᱜᱼᱟ ᱟᱨ ᱵᱚᱱ ᱪᱮᱢᱮᱫ ᱤᱫᱤᱭᱟ᱾ ᱛᱟᱦᱞᱮ ᱛᱤᱦᱤᱧ ᱫᱚ ᱱᱚᱝᱠᱟ ᱜᱮ᱾ ᱢᱟ ᱛᱟᱦᱞᱮ ᱡᱚᱛᱚ ᱠᱚᱜᱮ ᱱᱟᱯᱟᱭ ᱛᱮ, ᱥᱩᱠ ᱛᱮ, ᱥᱟᱶᱟᱨ ᱛᱮ ᱛᱟᱦᱮᱱ ᱛᱟᱵᱚᱱ ᱯᱮ᱾ ᱢᱟ ᱛᱟᱦᱞᱮ ᱤᱧ ᱯᱟᱦᱴᱟ ᱴᱷᱮᱡ ᱠᱷᱚᱱ ᱟᱨᱦᱚᱸ ᱡᱚᱛᱚ ᱫᱚᱦᱲᱟ ᱛᱮ ᱡᱚᱦᱟᱨ᱾